ᱱᱩᱭ ᱯᱮ ᱧᱮᱞᱮ ᱠᱟᱱ ᱱᱤᱛᱚᱜ, ᱱᱩᱭ ᱫᱚ ᱥᱟᱯᱱᱤ ᱢᱮᱞᱟ ᱨᱮ ᱢᱤᱫᱴᱮᱱ ᱫᱟᱞᱟᱞ ᱠᱟᱱᱟᱭ, ᱠᱩᱲᱤ ᱠᱚᱲᱟ ᱫᱟᱞᱟᱞ ᱠᱟᱱᱟᱭ᱾ ᱱᱩᱭᱟᱜ ᱧᱩᱛᱩᱢ ᱫᱚ ᱠᱟᱱᱟ ᱵᱟᱵᱞᱩ ᱢᱩᱨᱢᱩ ᱭᱟ ᱵᱟᱵᱞᱩ ᱦᱟᱸᱥᱫᱟ, ᱚᱱᱠᱟ ᱠᱩᱪ ᱢᱮᱱᱟᱜ ᱛᱟᱭᱟ ᱧᱩᱛᱩᱢ᱾ ᱯᱩᱨᱟᱹ ᱠᱚᱱᱯᱷᱟᱨᱢ ᱫᱚ ᱦᱟᱸᱜ ᱵᱟᱹᱧ ᱵᱟᱲᱟᱭᱟ, ᱞᱮᱠᱤᱱ ᱱᱩᱭ ᱯᱮ ᱧᱮᱞᱮ ᱠᱟᱱ, ᱧᱮᱞ ᱴᱷᱤᱠ ᱠᱟᱭ ᱯᱮ, ᱥᱟᱯᱱᱤ ᱨᱮᱱ ᱠᱟᱱᱟᱭ᱾ ᱱᱩᱭᱟᱜ ᱡᱚ ᱛᱷᱤᱝᱠᱤᱝ ᱠᱟᱱᱟ, ᱱᱤᱛᱚᱜ ᱢᱤᱫᱴᱮᱱ ᱥᱳᱪ ᱠᱟᱱ ᱛᱟᱭᱟ, ᱢᱤᱫᱴᱮᱱ ᱪᱮᱫ ᱞᱮᱠᱟᱛᱮ ᱟᱵᱚᱣᱟᱜ ᱥᱚᱢᱟᱡᱽ ᱮ ᱵᱟᱹᱲᱤᱡᱟ, ᱪᱮᱫ ᱞᱮᱠᱟᱛᱮ ᱟᱵᱚ ᱠᱚᱨᱮᱱ ᱠᱩᱲᱤ ᱠᱚᱲᱟᱭ ᱵᱟᱹᱲᱤᱡ ᱠᱚᱣᱟ᱾ ᱱᱤᱭᱟᱹ ᱨᱮ ᱢᱤᱫᱴᱮᱱ ᱴᱷᱤᱠᱟᱹᱭ ᱦᱟᱛᱟᱣ ᱠᱟᱫᱟ ᱠᱩᱲᱤ ᱠᱚᱲᱟ ᱵᱟᱹᱲᱤᱡ ᱠᱚ ᱞᱟᱹᱜᱤᱫ, ᱥᱮ ᱠᱩᱲᱤ ᱠᱚᱲᱟ ᱫᱟᱞᱟᱞ ᱠᱟᱱᱟᱭ᱾ ᱪᱮᱫᱟᱜ ᱱᱤᱭᱟᱹ ᱠᱟᱛᱷᱟᱧ ᱥᱚᱵᱫᱤᱧ ᱨᱚᱲ ᱮᱫᱟ? ᱪᱮᱫᱟᱜ ᱪᱚ ᱱᱤᱭᱟᱹ ᱨᱮ ᱠᱩᱪ ᱯᱚᱭᱮᱱᱴ ᱵᱷᱤᱭᱩ ᱢᱮᱱᱟᱜᱼᱟ᱾ ᱤᱧ ᱱᱩᱠᱩ ᱮᱱᱛᱮ ᱟᱛᱳᱧ ᱪᱟᱞᱟᱣ ᱞᱮᱱᱟ, ᱥᱮ ᱢᱮᱞᱟ ᱦᱩᱭᱩᱜ ᱠᱟᱱ ᱛᱟᱦᱮᱸᱜᱼᱟ, 3 ᱛᱟᱹᱨᱤᱠᱷ, 3 ᱚᱠᱴᱳᱵᱚᱨ ᱦᱩᱭ ᱞᱮᱱᱟ᱾ ᱟᱫᱚ ᱚᱸᱰᱮ ᱤᱧ ᱪᱟᱞᱟᱣ ᱮᱱᱟ, ᱜᱚᱴᱟ ᱵᱷᱤᱰᱤᱭᱳᱧ ᱵᱮᱱᱟᱣ ᱵᱟᱲᱟ ᱠᱮᱫᱟ᱾ ᱵᱷᱤᱰᱤᱭᱳ ᱵᱮᱱᱟᱣ ᱵᱟᱲᱟ ᱠᱟᱛᱮᱫ ᱟᱫᱚ ᱩᱱᱠᱩ ᱠᱟᱨᱭᱟᱞᱚᱭ ᱨᱮ ᱵᱷᱤᱰᱤᱭᱳ ᱵᱮᱱᱟᱣ ᱤᱧ ᱠᱳᱥᱤᱥ ᱞᱮᱫᱟ, ᱞᱮᱠᱤᱱ ᱠᱟᱨᱭᱟᱞᱚᱭ ᱨᱮᱱᱟᱜ ᱵᱷᱤᱰᱤᱭᱳ ᱵᱟᱭ ᱵᱮᱱᱟᱣ ᱦᱚᱪᱚ ᱟᱹᱫᱤᱧᱟ᱾ ᱠᱷᱩᱫ ᱮ ᱨᱮᱡ ᱠᱤᱫᱤᱧᱟ ᱢᱳᱵᱟᱭᱤᱞ, ᱨᱮᱡ ᱠᱟᱛᱮ ᱵᱷᱤᱰᱤᱭᱳ ᱵᱟᱭ ᱵᱮᱱᱟᱣ ᱦᱚᱪᱚ ᱟᱹᱫᱤᱧᱟ᱾ ᱢᱤᱛᱟᱹᱧ ᱠᱟᱱᱟ, "ᱚᱠᱚᱭ ᱢᱮᱛᱟᱜ ᱢᱮᱭᱟ ᱟᱢ, ᱚᱠᱚᱭ ᱦᱩᱠᱩᱢᱟᱜ ᱢᱮᱭᱟ ᱵᱷᱤᱰᱤᱭᱳ ᱵᱮᱱᱟᱣ, ᱟᱨ ᱚᱠᱚᱭ ᱠᱷᱚᱡᱽ ᱟᱠᱟᱫ ᱢᱮᱭᱟ ᱱᱚᱰᱮ?" ᱚᱱᱠᱟ ᱚᱱᱟ ᱠᱚ ᱢᱤᱛᱟᱹᱧ ᱠᱟᱱᱟ᱾ ᱢᱟᱱᱮ ᱠᱮᱢᱮᱨᱟ ᱦᱚᱸᱭ ᱨᱮᱡ ᱠᱤᱫᱤᱧᱟ, ᱵᱷᱤᱰᱤᱭᱳ ᱦᱚᱸ ᱵᱟᱭ ᱵᱮᱱᱟᱣ ᱦᱚᱪᱚ ᱟᱹᱫᱤᱧᱟ᱾ ᱩᱯᱚᱨ ᱠᱷᱚᱡ ᱢᱤᱛᱟᱹᱧ ᱠᱟᱱᱟ, "ᱪᱮᱫᱟᱜ ᱮᱢ ᱦᱮᱡ ᱟᱠᱟᱱᱟ?" ᱟᱫᱚ ᱵᱟᱢ ᱢᱮᱛᱟᱭ ᱜᱮᱭᱟ ᱱᱩᱭ ᱫᱚ ᱠᱩᱲᱤ ᱠᱚᱲᱟ ᱫᱟᱞᱟᱞ ᱠᱟᱱᱟᱭ᱾ ᱟᱨ ᱩᱱᱤ ᱱᱤᱭᱟᱹᱭ ᱦᱩᱫᱤᱥᱚᱜ ᱠᱟᱱᱟ ᱵᱚᱞᱮ ᱤᱧᱟᱹᱜ ᱥᱟᱯᱱᱤ ᱢᱮᱞᱟ ᱠᱷᱚᱱ ᱤᱧᱟᱹᱜ ᱜᱟᱞᱟᱛ ᱢᱮᱥᱮᱡᱽ ᱵᱟᱝ ᱪᱟᱞᱟᱜ, ᱜᱟᱞᱟᱛ ᱢᱮᱥᱮᱡᱽ ᱵᱟᱝ ᱪᱟᱞᱟᱜ᱾ ᱜᱟᱞᱟᱛ ᱢᱮᱥᱮᱡᱽ ᱢᱟ ᱦᱩᱭ ᱪᱟᱞᱟᱜ ᱛᱟᱢ ᱜᱮᱭᱟ, ᱮᱭᱥᱮ ᱵᱟᱛ ᱫᱚ ᱵᱟᱝ ᱠᱟᱱᱟ᱾ ᱵᱟᱹᱲᱤᱡ ᱮᱢ ᱠᱟᱹᱢᱤ ᱠᱷᱟᱡ ᱫᱚ ᱪᱮᱫᱟᱜ ᱮᱢ ᱵᱚᱛᱚᱨᱚᱜ ᱠᱟᱱᱟ? ᱟᱫᱚ ᱱᱤᱭᱟᱹ ᱯᱩᱨᱟᱹ ᱵᱷᱤᱰᱤᱭᱳ ᱧᱮᱞ ᱯᱮ, ᱪᱮᱫ ᱞᱮᱠᱟᱛᱮ ᱨᱮᱡ ᱠᱤᱫᱤᱧᱟ, ᱵᱷᱤᱰᱤᱭᱳ ᱪᱮᱫ ᱞᱮᱠᱟ ᱵᱟᱭ ᱵᱮᱱᱟᱣ ᱦᱚᱪᱚ ᱞᱤᱧᱟ, ᱯᱩᱨᱟᱹ ᱵᱷᱤᱰᱤᱭᱳ ᱯᱮ ᱧᱮᱞᱟ, ᱛᱚᱵᱮ ᱦᱟᱸᱜ ᱯᱮ ᱵᱩᱡᱷᱟᱹᱣᱟ᱾ ᱱᱟᱥᱮᱭᱟᱜ ᱵᱷᱤᱰᱤᱭᱳ ᱧᱮᱞ ᱯᱮ, 2-3 ᱢᱤᱱᱤᱴ, ᱤᱥᱠᱮ ᱵᱟᱫ ᱦᱟᱸᱜ ᱞᱟᱥᱴ ᱨᱮ ᱪᱮᱫ ᱞᱤᱧ ᱜᱟᱞᱢᱟᱨᱟᱣ ᱠᱟᱫᱟ, ᱪᱮᱫ ᱠᱚᱭ ᱢᱮᱱ ᱠᱟᱣᱫᱤᱧᱟ, ᱯᱩᱨᱟᱹ ᱯᱮ ᱟᱸᱡᱚᱢ ᱫᱟᱲᱮᱭᱟᱜᱼᱟ᱾ ᱛᱚᱵᱮ ᱧᱮᱞ ᱫᱟᱲᱮᱭᱟᱜ ᱠᱟᱱᱟ ᱛᱤᱱᱟᱹᱜ ᱵᱷᱤᱲ ᱦᱮᱱᱟᱜ ᱠᱚᱣᱟ, ᱟᱹᱰᱤ ᱫᱮᱵᱤ ᱢᱟ᱾ ᱧᱮᱞ ᱠᱟᱱᱟ ᱛᱤᱱᱟᱹᱜ ᱠᱷᱟᱪᱚ ᱠᱷᱟᱪ᱾ ᱢᱮᱱᱟᱠᱚ ᱵᱚᱞᱮ ᱛᱮᱦᱮᱧ ᱞᱮᱠᱟᱱ ᱫᱤᱱ ᱫᱚ ᱟᱵᱚᱨᱮᱱ ᱟᱹᱰᱤ ᱜᱤᱫᱽᱨᱟᱹ ᱠᱚ ᱜᱚᱡ ᱞᱮᱫᱮᱭᱟ, ᱞᱮᱠᱤᱱ ᱱᱤᱭᱟᱹ ᱡᱟᱭᱜᱟ ᱨᱮ ᱟᱭᱢᱟ ᱞᱮᱠᱟᱱ ᱛᱤᱨᱞᱟᱹ ᱯᱟᱹᱴᱷᱩᱣᱟᱹ ᱠᱩᱲᱤ ᱠᱚᱲᱟ ᱠᱚ ᱦᱤᱡᱩᱜ ᱠᱟᱱᱟ ᱠᱚ, ᱱᱚᱰᱮ ᱠᱚ ᱨᱟᱹᱥᱠᱟᱹ ᱡᱚᱝ ᱠᱟᱱᱟ᱾ ᱯᱮ ᱧᱮᱞ ᱫᱟᱲᱮᱭᱟᱜ ᱠᱟᱱᱟ ᱛᱤᱱᱟᱹᱜ ᱫᱷᱩᱢ ᱫᱷᱟᱢ ᱛᱮ ᱟᱹᱰᱤ ᱠᱩᱨᱩᱢᱩᱴᱩ ᱛᱮ ᱟᱯᱮ ᱯᱮ ᱧᱮᱞ ᱫᱟᱲᱮᱭᱟᱜ ᱠᱟᱱᱟ, ᱛᱮᱦᱚᱸ ᱟᱹᱰᱤ ᱯᱩᱨᱟᱹ ᱢᱮᱱᱟᱜᱼᱟ ᱵᱚᱞᱮ᱾ ᱱᱚᱰᱮ ᱞᱮ ᱞᱟᱹᱭ ᱟᱯᱮ ᱠᱟᱹᱱᱟᱹᱧ ᱵᱟᱨ ᱵᱟᱨ ᱢᱤᱫᱴᱮᱱ ᱠᱟᱛᱷᱟ ᱜᱮ ᱵᱚᱞᱮ, ᱯᱩᱨᱱᱤᱭᱟ ᱨᱮᱱᱟᱜ ᱱᱤᱭᱟᱹ ᱱᱟᱢᱵᱟᱨ 1 ᱢᱮᱞᱟ ᱦᱩᱭᱩᱜ ᱠᱟᱱᱟ, ᱧᱤᱫᱟᱹ ᱢᱮᱞᱟ᱾ ᱯᱮ ᱧᱮᱞ ᱫᱟᱲᱮᱭᱟᱜ ᱠᱟᱱᱟ᱾ ᱮᱠᱮᱱ ᱦᱚᱲ ᱦᱚᱯᱚᱱ ᱜᱮ ᱦᱮᱱᱟᱜ ᱠᱚᱣᱟ, ᱡᱮᱴᱟ ᱠᱩᱲᱤ ᱠᱚᱲᱟ ᱦᱮᱱᱟᱜ ᱠᱚᱣᱟ, ᱮᱠᱮᱱ ᱦᱚᱲ ᱦᱚᱯᱚᱱ ᱜᱮ ᱦᱮᱱᱟᱜ ᱠᱚᱣᱟ᱾ ᱧᱮᱞ ᱫᱟᱲᱮᱭᱟᱜ ᱠᱟᱱᱟ, ᱛᱤᱱᱟᱹᱜ ᱠᱷᱟᱪᱟ ᱠᱷᱟᱪ ᱠᱚ ᱵᱟᱲᱟᱭ ᱠᱟᱱᱟ ᱥᱟᱯᱱᱤ ᱢᱮᱞᱟ ᱨᱮ᱾ ᱯᱮ ᱧᱮᱞ ᱫᱟᱲᱮᱭᱟᱜ ᱠᱟᱱᱟ, ᱱᱤᱭᱟᱹ ᱢᱚᱱᱫᱤᱨ ᱠᱟᱱᱟ, ᱢᱚᱱᱫᱤᱨ ᱠᱷᱚᱱᱟᱜ ᱠᱷᱟᱪᱟ ᱠᱷᱟᱪ ᱦᱮᱱᱟᱜ ᱠᱚᱣᱟ, ᱯᱮ ᱧᱮᱞ ᱫᱟᱲᱮᱭᱟᱜ ᱠᱟᱱᱟ᱾ ᱱᱤᱭᱟᱹ ᱫᱚ ᱱᱩᱠᱩ ᱱᱟᱭᱤᱴ ᱫᱷᱟᱢᱟᱠᱟ ᱯᱨᱳᱜᱨᱟᱢ ᱠᱚ ᱦᱩᱭ ᱦᱚᱪᱚᱭᱮᱫᱟ᱾ ᱢᱤᱫᱴᱮᱱ ᱟᱹᱭᱩᱵ ᱵᱮᱞᱟ ᱥᱮᱨᱮᱧ ᱮᱫᱟ᱾ ᱪᱮᱫ ᱪᱮᱫ